ᱟᱥᱟᱢ ᱯᱚᱱᱚᱛ ᱪᱤᱨᱟᱝ ᱦᱚᱱᱚᱛ ᱫᱮᱣᱥᱨᱤ ᱨᱮᱱᱟᱜ ᱵᱷᱮᱴᱨᱮᱱᱟᱨᱤ ᱦᱚᱥᱯᱤᱴᱟᱞ ᱨᱮ ᱟᱹᱰᱤ ᱟᱭᱢᱟ ᱥᱮᱨᱢᱟ ᱠᱷᱚᱱ ᱜᱮ ᱰᱚᱠᱴᱚᱨ ᱵᱟᱹᱱᱩᱜ ᱠᱚᱣᱟ, ᱡᱟᱦᱟᱸ ᱠᱷᱟᱹᱛᱤᱨ ᱟᱹᱫᱤᱵᱟᱹᱥᱤ ᱠᱚᱨᱮᱱ ᱟᱭᱢᱟ ᱢᱤᱦᱩ ᱢᱮᱨᱚᱢ ᱜᱮ ᱵᱮᱜᱚᱨ ᱛᱤᱠᱪᱷᱟᱹ ᱛᱮᱠᱚ ᱜᱩᱡᱩᱜ ᱠᱟᱱᱟ᱾ ᱟᱨ ᱟᱹᱛᱩ ᱦᱚᱲ ᱠᱚᱣᱟᱜ ᱦᱚᱸ ᱟᱹᱰᱤ ᱡᱟᱹᱥᱛᱤ ᱚᱱᱟ ᱠᱷᱟᱹᱛᱤᱨ ᱦᱟᱹᱱ ᱦᱩᱭᱩᱜ ᱠᱟᱱ ᱛᱟᱠᱚᱣᱟ᱾ ᱟᱨ ᱚᱱᱟ ᱠᱷᱟᱹᱛᱤᱨ ᱟᱹᱛᱩ ᱦᱚᱲ ᱠᱚ ᱫᱟᱹᱵᱤ ᱟᱠᱟᱫᱟ ᱫᱚᱲᱦᱟ ᱛᱮ ᱡᱟᱛᱮ ᱥᱚᱨᱠᱟᱨ ᱯᱟᱦᱴᱟ ᱠᱷᱚᱱ ᱚᱸᱰᱮ ᱯᱚᱥᱩ ᱪᱤᱠᱤᱛᱥᱚᱠ ᱟᱨ ᱢᱮᱱᱫᱚ ᱵᱷᱮᱴᱨᱮᱱᱟᱨᱤ ᱰᱚᱠᱴᱚᱨ ᱠᱚ ᱵᱚᱦᱟᱞ ᱠᱚᱢᱟ᱾ ᱱᱚᱣᱟ ᱫᱚ ᱵᱷᱮᱴᱮᱱᱟᱨᱤ ᱚᱯᱷᱤᱥ ᱠᱟᱱᱟ᱾ ᱢᱚᱡᱽ ᱜᱮ ᱪᱟᱞᱟᱜ ᱠᱟᱱᱟ? ᱢᱚᱡᱽ ᱮᱱᱛᱮ ᱦᱚᱸᱜᱼᱚᱭ ᱮᱢ ᱧᱮᱞᱮᱫ ᱠᱟᱱ, ᱛᱚ ᱠᱟᱜᱚᱡᱽ ᱠᱚᱞᱚᱢ ᱠᱷᱟᱛᱟ ᱨᱮᱫᱚ, ᱥᱚᱨᱠᱟᱨᱤ ᱱᱚᱛᱷᱤ ᱯᱚᱛᱨᱚ ᱨᱮᱫᱚ ᱛᱚ ᱫᱮᱣᱥᱨᱤ ᱨᱮ ᱵᱷᱮᱴᱮᱱᱟᱨᱤ ᱦᱟᱥᱯᱟᱛᱟᱞ ᱢᱮᱱᱟᱜᱼᱟ, ᱢᱮᱱᱠᱷᱟᱡ ᱛᱚ ᱰᱚᱠᱴᱚᱨ ᱫᱚ ᱵᱟᱹᱱᱩᱜ ᱠᱚᱣᱟ᱾ ᱦᱚᱸᱜᱼᱚᱭ ᱡᱮᱞᱮᱠᱟ ᱧᱮᱞᱮᱫ ᱠᱟᱱ ᱱᱚᱣᱟ ᱚᱵᱚᱥᱛᱟ ᱨᱮ ᱢᱮᱱᱟᱜᱼᱟ, ᱢᱮᱱᱠᱷᱟᱡ ᱱᱚᱣᱟ ᱚᱧᱪᱚᱞ ᱮᱨᱤᱭᱟ ᱨᱮ 23ᱴᱤ ᱟᱛᱳ ᱢᱮᱱᱟᱜᱼᱟ᱾ 23ᱴᱤ ᱟᱛᱳ ᱨᱮ ᱛᱚ 50% ᱦᱚᱲ ᱜᱮ ᱛᱚ ᱜᱟᱹᱭ ᱰᱟᱝᱨᱟᱣᱟᱱ ᱢᱮᱱᱟᱜ ᱠᱚᱣᱟ᱾ ᱢᱮᱱᱠᱷᱟᱡ ᱜᱟᱹᱭ ᱰᱟᱝᱨᱟ, ᱢᱮᱨᱚᱢ, ᱥᱩᱠᱨᱤ, ᱥᱤᱢ ᱠᱚ ᱨᱩᱣᱟᱹᱜ ᱠᱟᱱᱟ ᱠᱚ, ᱢᱮᱱᱠᱷᱟᱡ ᱰᱟᱠᱴᱚᱨ ᱫᱚ ᱵᱟᱹᱱᱩᱜ ᱠᱚᱣᱟ᱾ ᱛᱚ ᱟᱹᱰᱤ ᱱᱚᱣᱟ ᱚᱧᱪᱚᱞ ᱮᱨᱤᱭᱟ ᱨᱮᱱ ᱦᱚᱲ ᱟᱹᱰᱤ ᱦᱟᱞᱟᱛ ᱨᱮᱜᱮ ᱜᱟᱹᱭ ᱰᱟᱝᱨᱟ ᱨᱩᱣᱟᱹ ᱦᱟᱹᱥᱩ ᱨᱮ ᱠᱚ ᱯᱟᱲᱟᱣ ᱞᱮᱱᱠᱷᱟᱡ ᱛᱚ ᱪᱤᱠᱤᱛᱥᱟ ᱢᱟ ᱵᱟᱹᱱᱩᱜ ᱜᱮ, ᱜᱚᱡᱚᱜ ᱥᱮᱫ ᱜᱮᱠᱚ ᱪᱟᱞᱟᱜ ᱠᱟᱱᱟ ᱟᱨ ᱠᱚ ᱜᱩᱡᱩᱜ ᱠᱟᱱᱟ᱾ ᱦᱩᱭᱩᱜ ᱠᱟᱱᱟ, 20 ᱵᱚᱪᱷᱚᱨ ᱜᱟᱱ ᱦᱩᱭᱩᱜ ᱠᱟᱱᱟ ᱰᱚᱠᱴᱚᱨ ᱵᱟᱹᱱᱩᱜ ᱠᱚᱣᱟ᱾ ᱚᱲᱟᱜ ᱠᱚ ᱧᱮᱞᱚᱜ ᱠᱟᱱᱟ ᱵᱟᱹᱲᱤᱡ ᱪᱟᱵᱟᱭᱮᱱ? ᱦᱮᱸ, ᱵᱟᱹᱲᱤᱡ ᱪᱟᱵᱟᱭᱮᱱᱟ ᱮᱱᱛᱮᱫ᱾ ᱛᱚ ᱚᱠᱟ ᱨᱮᱯᱮ ᱨᱟᱱ ᱦᱚᱪᱚ ᱠᱚᱣᱟ ᱟᱯᱮ ᱫᱚ? ᱨᱟᱱ ᱫᱚ ᱤᱱᱠᱟ ᱥᱟᱵ ᱥᱮᱱᱴᱟᱨ ᱞᱮᱠᱟ ᱢᱤᱫᱴᱮᱡ ᱠᱚᱢᱯᱟᱣᱩᱱᱰᱟᱨ ᱢᱮᱱᱟᱭᱟ ᱨᱟᱹᱱᱤᱠᱟᱛᱟ ᱨᱮ, ᱚᱸᱰᱮ ᱦᱚᱸ ᱨᱟᱱ ᱫᱚ ᱟᱹᱰᱤ ᱚᱠᱚᱡ ᱫᱚ ᱵᱟᱹᱱᱩᱜᱼᱟ᱾ ᱩᱱᱤ ᱦᱚᱸ ᱪᱟᱞᱟᱣ ᱞᱮᱱ ᱠᱷᱟᱡ ᱮᱢ ᱟᱹᱜᱩᱭᱮ ᱠᱷᱟᱡ ᱫᱚ ᱵᱟᱨᱦᱮ ᱨᱮ ᱨᱟᱱ ᱠᱤᱨᱤᱧ ᱢᱮ, ᱟᱨ ᱮᱱᱛᱮ ᱚᱱᱟ ᱟᱹᱜᱩ ᱠᱟᱛᱮ ᱨᱟᱱ ᱦᱚᱪᱚᱭᱮᱢ, ᱯᱟᱹᱴᱤ ᱠᱚᱣᱟᱭ ᱥᱮ ᱪᱮᱫ ᱪᱤᱠᱤᱛᱥᱟ ᱠᱚᱣᱟ ᱮᱱᱛᱮ᱾ ᱛᱚ ᱚᱱᱟ ᱯᱚᱨᱡᱟᱭ᱾